ᱟᱪᱪᱷᱟ, ᱱᱚᱜᱼᱚᱭ ᱛᱚ ᱡᱚᱠᱷᱚᱱ ᱵᱚᱱ ᱵᱩᱡᱽ ᱠᱮᱫᱟ ᱡᱮ ᱟᱹᱫᱤᱵᱟᱹᱥᱤ ᱵᱟᱝ ᱠᱟᱱᱟ ᱵᱚᱱ, ᱛᱟᱦᱚᱞᱮ ᱟᱹᱫᱤᱵᱟᱹᱥᱤ ᱥᱴᱮᱴᱟᱥ ᱧᱟᱢ ᱞᱟᱹᱜᱤᱫ ᱚᱠᱚᱭ ᱴᱷᱮᱱ ᱪᱟᱞᱟᱜ ᱦᱩᱭᱩᱜ ᱛᱟᱵᱚᱱᱟ? ᱚᱠᱚᱭᱟᱜ ᱫᱩᱣᱟᱹᱨ ᱵᱚᱱ ᱪᱟᱞᱟᱜᱼᱟ? ᱥᱚᱨᱠᱟᱨᱮ ᱞᱟᱹᱭᱫᱟ ᱟᱹᱫᱤᱵᱟᱹᱥᱤ ᱵᱟᱝ ᱠᱟᱱᱟ ᱯᱮ, ᱥᱚᱨᱠᱟᱨᱮ ᱞᱟᱹᱭᱫᱟ᱾ ᱵᱟᱴ ᱟᱵᱚᱣᱟᱜ ᱡᱤᱱ, ᱟᱵᱚᱣᱟᱜ ᱢᱟᱭᱟᱝ, ᱟᱵᱚᱣᱟᱜ ᱨᱚᱝ, ᱡᱷᱚᱛᱚᱭ ᱞᱟᱹᱭᱫᱟ ᱟᱵᱚ ᱫᱚ ᱟᱹᱫᱤᱵᱟᱹᱥᱤ ᱠᱟᱱᱟ ᱵᱚᱱ᱾ ᱥᱚᱨᱠᱟᱨᱮ ᱞᱟᱹᱭᱫᱟ ᱡᱟᱹᱛᱤ ᱜᱮ ᱵᱟᱝ ᱠᱟᱱᱟ ᱯᱮ, ᱟᱯᱮ ᱫᱚ ᱩᱯᱚᱡᱟᱹᱛᱤ ᱠᱟᱱᱟ ᱯᱮ᱾ ᱩᱯᱚᱡᱟᱹᱛᱤ᱾ ᱟᱵᱚ ᱫᱚ ᱯᱤᱭᱳᱨᱞᱤ ᱡᱟᱹᱛᱤ ᱠᱟᱱᱟ ᱵᱚᱱ᱾ ᱛᱚ ᱥᱚᱨᱠᱟᱨ ᱫᱚ ᱚᱠᱚᱭ ᱟᱛᱮ ᱛᱳᱭᱨᱤ ᱠᱟᱱᱟ? ᱵᱷᱟᱨᱚᱛ ᱨᱮᱱᱟᱜ 80% ᱜᱮ ᱡᱩᱫᱤ ᱟᱵᱚ ᱠᱟᱱᱟ ᱵᱚᱱ, ᱟᱵᱚ ᱠᱟᱱᱟ ᱵᱚᱱ, ᱦᱮᱸ᱾ ᱛᱟᱦᱚᱞᱮ ᱦᱩᱭᱩᱜ ᱠᱟᱱᱟ 20% ᱜᱚᱴᱟ ᱠᱟᱛᱮ ᱤᱭᱩᱨᱮᱥᱤᱭᱟᱱ ᱱᱩᱠᱩ ᱠᱚ ᱦᱮᱡ ᱠᱟᱛᱮ ᱩᱱᱠᱩ ᱠᱚ ᱞᱟᱹᱭ ᱠᱮᱫᱟ ᱛᱚᱨᱟ ᱵᱟᱝ ᱠᱟᱱᱟ, ᱚᱱᱟ ᱠᱟᱛᱷᱟ ᱜᱮ ᱠᱤ ᱟᱸᱡᱚᱢ ᱦᱩᱭᱩᱜᱼᱟ? ᱵᱟᱝ, ᱵᱟᱝ᱾ ᱛᱟᱦᱚᱞᱮ ᱟᱵᱚ ᱡᱮ ᱟᱹᱫᱤᱵᱟᱹᱥᱤ ᱠᱟᱱᱟ ᱵᱚᱱ, ᱱᱚᱣᱟ ᱫᱚ ᱦᱩᱭᱩᱜ ᱠᱟᱱᱟ ᱡᱟᱦᱟᱸ ᱰᱤᱠᱞᱟᱨᱮᱥᱚᱱ ᱡᱚᱦᱚᱨᱞᱟᱞ ᱱᱮᱦᱨᱩ ᱡᱤ ᱠᱷᱚᱱ ᱛᱮᱦᱮᱧ ᱯᱨᱚᱫᱷᱟᱱ ᱢᱚᱱᱛᱨᱤ ᱱᱤᱛᱚᱜ ᱯᱚᱨᱡᱚᱱᱛᱚ ᱡᱟᱦᱟᱸ ᱡᱮᱱᱮᱵᱷᱟ ᱨᱮ ᱰᱤᱠᱞᱟᱨᱮᱥᱚᱱ ᱵᱟᱠᱚ ᱮᱢ ᱟᱠᱟᱫᱟ, ᱱᱚᱣᱟ ᱡᱟᱭᱜᱟ ᱨᱮ ᱟᱵᱚ ᱢᱚᱴᱟᱢᱩᱴᱤ ᱮᱢ ᱦᱚᱪᱚ ᱠᱚᱣᱟ, ᱵᱟᱫᱽᱫᱷᱚ ᱠᱚᱣᱟ ᱵᱚᱱ ᱡᱮ ᱟᱞᱮ ᱟᱹᱫᱤᱵᱟᱹᱥᱤ ᱛᱚᱠᱢᱟ ᱟᱞᱮ ᱚᱸᱰᱮ ᱠᱷᱚᱱ ᱞᱮ ᱧᱟᱢ ᱢᱟ᱾ ᱱᱚᱣᱟ ᱫᱚ ᱚᱵᱚᱥᱥᱳᱭ ᱵᱨᱤᱦᱚᱛᱛᱚᱨ ᱟᱱᱫᱳᱞᱚᱱ ᱨᱮᱱᱟᱜ ᱫᱚᱨᱠᱟᱨ ᱢᱮᱱᱟᱜᱼᱟ᱾ ᱱᱚᱣᱟ ᱫᱚ ᱥᱩᱫᱷᱩ ᱢᱟᱱᱮ ᱥᱟᱱᱛᱟᱲᱟᱜ ᱫᱚ ᱵᱟᱝ ᱠᱟᱱᱟ, ᱱᱚᱣᱟ ᱫᱚ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱚᱸ ᱵᱟᱝ ᱠᱟᱱᱟ, ᱱᱚᱣᱟ ᱫᱚ ᱮᱱᱴᱟᱭᱟᱨ ᱡᱚᱝᱜᱚᱞ ᱢᱚᱦᱚᱞ ᱨᱮ ᱡᱟᱦᱟᱸᱭ ᱡᱟᱦᱟᱸᱭ ᱡᱟᱹᱛᱤ ᱠᱚ ᱢᱮᱱᱟᱜ ᱠᱚᱣᱟ, ᱡᱚᱛᱚ ᱜᱩᱞᱳ ᱡᱟᱹᱛᱤ ᱱᱩᱠᱩ ᱢᱮᱱᱟᱜ ᱠᱚᱣᱟ᱾ ᱱᱤᱛᱚᱜ ᱡᱮ ᱠᱩᱲᱢᱤ ᱠᱚ ᱢᱮᱱᱟᱜ ᱠᱚᱣᱟ, ᱟᱵᱟᱨ ᱱᱚᱝᱠᱟ ᱞᱤᱥᱴ ᱨᱮ ᱵᱟᱹᱱᱩᱜ ᱠᱚᱣᱟ, ᱱᱚᱝᱠᱟᱱ ᱵᱮᱥ ᱠᱤᱪᱷᱩ ᱡᱟᱹᱛᱤ ᱠᱚ ᱢᱮᱱᱟᱜ ᱠᱚᱣᱟ᱾ ᱱᱩᱠᱩ ᱡᱷᱚᱛᱚ ᱠᱟᱛᱮ ᱥᱩᱫᱷᱩ ᱥᱟᱱᱛᱟᱲ ᱟᱛᱮ ᱫᱚ ᱵᱟᱝ ᱦᱩᱭᱩᱜᱼᱟ, ᱡᱷᱚᱛᱚ ᱠᱟᱛᱮ ᱟᱵᱚ ᱡᱟᱦᱟᱸ ᱡᱟᱭᱜᱟ ᱨᱮᱵᱚᱱ ᱦᱤᱡᱩᱜᱼᱟ, ᱡᱮ ᱚᱱᱟ ᱫᱚ ᱦᱩᱭᱩᱜ ᱠᱟᱱᱟ ᱡᱮ ᱟᱞᱮ ᱢᱚᱴᱟᱢᱩᱴᱤ ᱟᱵᱚ ᱵᱤᱵᱷᱤᱱᱱᱚ ᱡᱟᱭᱜᱟ ᱵᱷᱟᱨᱚᱛᱵᱚᱨᱥᱚ ᱨᱮᱱᱟᱜ ᱯᱨᱚᱛᱤᱴᱤ ᱯᱨᱚᱫᱮᱥ ᱨᱮ ᱡᱩᱫᱤ ᱟᱵᱚᱣᱟᱜ ᱱᱚᱣᱟ ᱟᱱᱫᱳᱞᱚᱱ ᱨᱟᱠᱟᱵᱼᱟ, ᱛᱟᱦᱚᱞᱮ ᱠᱷᱟᱱ ᱚᱴᱳᱢᱮᱴᱤᱠ ᱱᱚᱣᱟ ᱫᱚ ᱡᱮᱱᱮᱵᱷᱟ ᱯᱚᱨᱡᱚᱱᱛᱚ ᱪᱟᱞᱟᱜᱼᱟ᱾